ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱵᱚᱱᱟ ᱠᱤ ᱥᱤᱝᱜᱟᱨ ᱵᱚᱵᱤᱛᱟ ᱢᱩᱨᱢᱩ ᱨᱮᱱ ᱡᱟᱦᱟᱸᱭ ᱦᱟᱥᱵᱮᱱᱰ ᱮ ᱛᱟᱦᱮᱸ ᱞᱮᱱᱟ, ᱩᱱᱤ ᱫᱚᱭ ᱵᱚᱸᱜᱟ ᱛᱟᱞᱟᱭᱮᱱᱟ᱾ ᱡᱚᱛᱚᱣᱟᱜ ᱡᱟᱱᱠᱟᱨᱤ ᱵᱚᱱ ᱵᱟᱲᱟᱭᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱯᱩᱨᱟᱹ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱠᱩᱪ ᱫᱤᱱ ᱞᱟᱦᱟ ᱨᱮ ᱟᱯᱮ ᱥᱳᱥᱟᱞ ᱢᱤᱰᱤᱭᱟ ᱭᱟ ᱭᱩᱴᱤᱭᱩᱵ ᱨᱮᱯᱮ ᱧᱮᱞ ᱞᱮᱫᱟ ᱠᱤ ᱵᱚᱵᱤᱛᱟ ᱢᱩᱨᱢᱩ ᱟᱭᱟᱜ ᱤᱱᱴᱟᱨᱵᱷᱤᱭᱩ ᱮᱢ ᱞᱮᱫᱟ, ᱵᱷᱟᱨᱚᱛ ᱫᱤᱥᱚᱢ ᱭᱩᱴᱤᱭᱩᱵ ᱪᱮᱱᱮᱞ ᱨᱮ ᱟᱭᱟᱜ ᱤᱱᱴᱟᱨᱵᱷᱤᱭᱩ ᱮᱢ ᱞᱮᱫᱟ᱾ ᱟᱨ ᱚᱱᱟ ᱤᱱᱴᱟᱨᱵᱷᱤᱭᱩ ᱨᱮ ᱢᱮᱱᱮᱫ ᱛᱟᱦᱮᱱᱟ, ᱤᱧ ᱫᱚ ᱟᱹᱰᱤ ᱫᱩᱠ ᱵᱤᱯᱚᱫ ᱨᱮ ᱢᱮᱱᱟᱹᱧᱟ, ᱪᱮᱫᱟᱜ ᱥᱮ ᱤᱧ ᱨᱮᱱ ᱦᱟᱥᱵᱮᱱᱰ ᱡᱟᱦᱟᱸᱭ ᱢᱮᱱᱟᱭᱟ, ᱩᱱᱤ ᱠᱮᱱᱥᱟᱨ ᱛᱮ ᱯᱤᱲᱤᱛ ᱢᱮᱱᱟᱭᱟ᱾ ᱛᱚ ᱟᱭᱢᱟ ᱜᱟᱱ ᱫᱤᱥᱚᱢ ᱦᱚᱲ ᱡᱟᱦᱟᱸ ᱛᱤᱱᱟᱹᱜ ᱜᱮ ᱥᱟᱱᱛᱷᱟᱞᱤ ᱨᱮ ᱚᱰᱤᱭᱮᱱᱥ ᱢᱮᱱᱟᱜ ᱵᱚᱱᱟ, ᱟᱵᱚ ᱴᱷᱮᱱ ᱜᱚᱲᱚᱭ ᱠᱚᱭ ᱞᱮᱱᱟ ᱟᱨ ᱟᱵᱚ ᱦᱚᱸᱵᱚᱱ ᱜᱚᱲᱚ ᱞᱮᱱ ᱜᱮᱭᱟ᱾ ᱞᱮᱠᱤᱱ ᱯᱷᱟᱭᱱᱟᱞᱤ ᱦᱚᱞᱟ 3 ᱵᱟᱡᱮ ᱴᱟᱭᱤᱢ ᱠᱚ ᱞᱟᱹᱭ ᱮᱫᱟ, ᱥᱤᱝᱜᱟᱨ ᱵᱚᱵᱤᱛᱟ ᱢᱩᱨᱢᱩ ᱨᱮᱱ ᱡᱟᱦᱟᱸᱭ ᱦᱟᱥᱵᱮᱱᱰ ᱮ ᱛᱟᱦᱮᱸ ᱞᱮᱱᱟ, ᱩᱱᱤ ᱫᱚ ᱵᱚᱸᱜᱟ ᱛᱟᱞᱟᱭᱮᱱᱟ, ᱢᱚᱛᱞᱚᱵ ᱱᱤᱛᱚᱜ ᱫᱚ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱜᱟᱛᱮ ᱠᱚ᱾ ᱠᱩᱪ ᱫᱤᱱ ᱞᱟᱦᱟ ᱨᱮᱜᱮ ᱟᱯᱮ ᱯᱮ ᱟᱸᱡᱚᱢ ᱞᱮᱫ ᱜᱮᱭᱟ, ᱟᱵᱚ ᱥᱟᱱᱛᱷᱟᱞᱤ ᱨᱮᱱ ᱡᱟᱦᱟᱸᱭ ᱢᱟᱨᱟᱝ ᱴᱨᱮᱰᱤᱥᱚᱱᱟᱞ ᱥᱤᱝᱜᱟᱨ ᱡᱟᱦᱟᱸᱭ ᱧᱩᱛᱩᱢ ᱦᱩᱭᱩᱜ ᱠᱟᱱᱟ ᱥᱨᱤᱯᱟᱱ ᱴᱩᱰᱩ, ᱩᱱᱤ ᱨᱮᱱ ᱟᱡ ᱵᱟᱵᱟ ᱦᱚᱸᱭ ᱵᱚᱸᱜᱟ ᱛᱟᱞᱟᱭᱮᱱᱟ᱾ ᱩᱥᱠᱮ ᱵᱟᱫ ᱦᱚᱞᱟ ᱜᱮ ᱢᱤᱫᱴᱮᱱ ᱠᱷᱚᱵᱚᱨ ᱦᱤᱡᱩᱜ ᱠᱟᱱᱟ, ᱡᱟᱦᱟᱸ ᱫᱚ ᱥᱤᱝᱜᱟᱨ ᱵᱚᱵᱤᱛᱟ ᱢᱩᱨᱢᱩ ᱨᱮᱱ ᱦᱟᱥᱵᱮᱱᱰ ᱦᱚᱸᱭ ᱵᱚᱸᱜᱟ ᱛᱟᱞᱟᱭᱮᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱥᱤᱝᱜᱟᱨ ᱵᱚᱵᱤᱛᱟ ᱢᱩᱨᱢᱩ ᱢᱤᱫᱴᱮᱱ ᱥᱟᱱᱛᱷᱟᱞᱤ ᱮᱞᱵᱟᱢ ᱤᱱᱰᱟᱥᱴᱨᱤ ᱨᱮᱱ ᱡᱚᱵᱚᱨᱡᱚᱥᱛ ᱥᱤᱝᱜᱟᱨ ᱮ ᱛᱟᱦᱮᱸ ᱞᱮᱱᱟ᱾ ᱥᱟᱱᱛᱷᱟᱞᱤ ᱮᱞᱵᱟᱢ ᱤᱱᱰᱟᱥᱴᱨᱤ ᱞᱟᱹᱜᱤᱫ ᱢᱚᱡᱽ ᱢᱚᱡᱽ ᱥᱮᱨᱮᱧ ᱮ ᱩᱰᱩᱠ ᱠᱟᱜ ᱛᱟᱵᱚᱱᱟ, ᱡᱮᱭᱥᱮ ᱵᱟᱱᱟᱢ ᱠᱚᱲᱟ, ᱟᱨᱦᱚᱸ ᱵᱟᱱᱟᱢ ᱠᱚᱲᱟ 1, 2, 3 ᱭᱟ ᱛᱚ ᱨᱩᱢᱟᱞ, ᱚᱱᱠᱟ ᱟᱭᱢᱟ ᱞᱮᱠᱟᱱᱟᱜ ᱢᱚᱡᱽ ᱢᱚᱡᱽ, ᱢᱚᱛᱞᱚᱵ ᱥᱟᱱᱛᱷᱟᱞᱤ ᱨᱮᱱᱟᱜ ᱡᱟᱦᱟᱸ ᱮᱞᱵᱟᱢ ᱛᱟᱦᱮᱸ ᱞᱮᱱᱟ, ᱚᱱᱟᱨᱮ ᱟᱡ ᱮ ᱥᱮᱨᱮᱧ ᱪᱩᱠᱟᱹᱣ ᱠᱟᱫᱟ, ᱟᱡ ᱟᱣᱟᱡᱽ ᱮ ᱮᱢ ᱠᱟᱫ ᱛᱟᱦᱮᱱᱟ᱾ ᱟᱭᱢᱟ ᱜᱟᱱ ᱥᱟᱱᱛᱷᱟᱞᱤ ᱚᱰᱤᱭᱮᱱᱥ ᱦᱚᱸ ᱩᱱᱤ ᱠᱟᱯᱷᱤ ᱡᱟᱫᱟ ᱵᱚᱱ ᱠᱩᱥᱤᱭᱟᱭ ᱠᱟᱱ ᱛᱟᱦᱮᱱᱟ᱾ ᱞᱮᱠᱤᱱ ᱱᱤᱛᱚᱜ ᱩᱱᱤ ᱟᱵᱚ ᱛᱟᱞᱟᱨᱮ ᱵᱟᱹᱱᱩᱭᱟ, ᱥᱤᱝᱜᱟᱨ ᱵᱚᱵᱤᱛᱟ ᱢᱩᱨᱢᱩ ᱨᱮᱱ ᱦᱟᱥᱵᱮᱱᱰ᱾ ᱞᱮᱠᱤᱱ ᱪᱮᱠᱟ ᱫᱟᱲᱮᱭᱟᱜᱼᱟ ᱵᱚᱱ, ᱡᱟᱦᱟᱸ ᱛᱤᱱᱟᱹᱜ ᱟᱵᱚ ᱠᱷᱚᱱ ᱦᱩᱭᱱᱟ, ᱡᱟᱦᱟᱸ ᱛᱤᱱᱟᱹᱜ ᱵᱚᱱ ᱜᱚᱲᱚ ᱫᱟᱲᱮᱭᱟᱭ ᱠᱟᱱ ᱛᱟᱦᱮᱱᱟ, ᱤᱱᱟᱹᱜ ᱵᱚᱱ ᱜᱚᱲᱚ ᱞᱮᱱ ᱜᱮᱭᱟ᱾ ᱟᱭᱢᱟ ᱜᱟᱱ ᱫᱤᱥᱚᱢ ᱯᱮᱲᱟ ᱠᱚ ᱜᱚᱲᱚ ᱞᱮᱱ ᱛᱟᱵᱚᱱ ᱜᱮᱭᱟ, ᱞᱮᱠᱤᱱ ᱪᱚᱴ ᱨᱮ ᱩᱱᱤ ᱪᱟᱸᱫᱳᱣᱟᱜ ᱢᱟᱹᱨᱡᱤ ᱜᱮ ᱡᱟᱦᱟᱸᱴᱟᱜ ᱛᱟᱦᱮᱸ ᱞᱮᱱᱟ, ᱚᱱᱟ ᱜᱮ ᱦᱩᱭᱱᱟ᱾ ᱟᱨ ᱡᱟᱦᱟᱸᱴᱟᱜ ᱢᱟᱹᱨᱡᱤ ᱪᱚᱴ ᱨᱮᱱ ᱪᱟᱸᱫᱳᱣᱟᱜ ᱛᱟᱦᱮᱱᱟ, ᱚᱱᱟ ᱜᱮ ᱦᱩᱭᱩᱜ ᱛᱟᱦᱮᱱᱟ᱾ ᱟᱵᱚ ᱫᱚ ᱢᱤᱫᱴᱮᱱ ᱤᱱᱥᱟᱱ ᱠᱟᱱᱟ ᱵᱚᱱ, ᱟᱵᱚ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ, ᱥᱤᱝᱜᱟᱨ ᱵᱚᱵᱤᱛᱟ ᱢᱩᱨᱢᱩ ᱨᱮᱱ ᱡᱟᱦᱟᱸᱭ ᱦᱟᱥᱵᱮᱱᱰ ᱮ ᱛᱟᱦᱮᱸ ᱞᱮᱱᱟ, ᱩᱱᱤ ᱵᱚᱸᱜᱟ ᱛᱟᱞᱟᱭᱮᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱟᱵᱚᱣᱟᱜ ᱥᱟᱱᱛᱷᱟᱞᱤ ᱮᱞᱵᱟᱢ ᱤᱱᱰᱟᱥᱴᱨᱤ, ᱯᱷᱤᱞᱢ ᱤᱱᱰᱟᱥᱴᱨᱤ, ᱥᱟᱱᱛᱷᱟᱞᱤ ᱨᱮᱱ ᱡᱟᱦᱟᱸ ᱛᱤᱱᱟᱹᱜ ᱚᱰᱤᱭᱮᱱᱥ ᱢᱮᱱᱟᱜ ᱵᱚᱱᱟ, ᱟᱵᱚ ᱡᱚᱛᱚ ᱦᱚᱲ ᱞᱟᱹᱜᱤᱫ ᱟᱹᱰᱤ ᱢᱤᱫᱴᱟᱝ ᱫᱩᱠ ᱨᱮᱱᱟᱜ ᱠᱷᱚᱵᱚᱨ ᱠᱟᱱᱟ᱾ ᱛᱚᱵᱮ ᱜᱟᱛᱮ ᱠᱚ, ᱪᱮᱫ ᱵᱚᱱ ᱪᱮᱠᱟ ᱫᱟᱲᱮᱭᱟᱜᱼᱟ? ᱱᱤᱛᱚᱜ ᱫᱚ ᱵᱟᱥ ᱱᱚᱝᱠᱟ ᱴᱟᱭᱤᱢ ᱨᱮ ᱩᱱᱤ ᱪᱚᱴ ᱨᱮᱱ ᱪᱟᱸᱫᱳ ᱵᱚᱸᱜᱟ ᱭᱟ ᱢᱟᱨᱟᱝ ᱵᱩᱨᱩ ᱴᱷᱮᱱ ᱱᱚᱣᱟ ᱜᱮᱵᱚᱱ ᱢᱮᱱ ᱫᱟᱲᱮᱭᱟᱜᱼᱟ ᱠᱤ ᱥᱤᱝᱜᱟᱨ ᱵᱚᱵᱤᱛᱟ ᱢᱩᱨᱢᱩ ᱵᱚᱦᱚᱛ ᱡᱚᱞᱫᱤ ᱱᱚᱣᱟ ᱫᱩᱠ ᱵᱮᱲᱟ ᱠᱷᱚᱱᱮ ᱚᱣᱟᱨ ᱮᱢᱟ, ᱟᱨᱦᱚᱸ ᱟᱵᱚᱣᱟᱜ ᱥᱟᱱᱛᱷᱟᱞᱤ ᱤᱱᱰᱟᱥᱴᱨᱤ ᱞᱟᱹᱜᱤᱫ ᱱᱚᱝᱠᱟ ᱜᱮ ᱢᱚᱡᱽ ᱢᱚᱡᱽ ᱥᱟᱱᱛᱷᱟᱞᱤ ᱥᱮᱨᱮᱧ ᱮ ᱥᱮᱨᱮᱧ ᱢᱟ᱾ ᱟᱹᱰᱤ ᱟᱹᱰᱤ ᱥᱟᱨᱦᱟᱣ ᱜᱟᱛᱮ ᱠᱚ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱥᱟᱢᱟᱝ ᱨᱤᱧ ᱦᱤᱡᱩᱜ ᱠᱟᱱᱟ ᱦᱟᱸᱜ᱾